ᱜᱟᱛᱮ ᱠᱚ, ᱛᱮᱦᱮᱧ ᱤᱧ ᱢᱤᱫ ᱡᱤᱱᱤᱥ ᱨᱮᱱᱟᱜ ᱠᱟᱛᱷᱟᱧ ᱞᱟᱹᱭᱟ, ᱡᱟᱦᱟᱸ ᱫᱚ ᱯᱨᱤᱛᱷᱤᱵᱤ ᱨᱮᱱᱟᱜ ᱡᱷᱚᱛᱚ ᱠᱷᱚᱱ ᱫᱟᱢᱟᱱ ᱥᱚᱢᱯᱚᱫ, ᱟᱨ ᱚᱱᱟ ᱫᱚ ᱦᱩᱭᱩᱜ ᱠᱟᱱᱟ ᱥᱚᱢᱚᱭ᱾ ᱟᱵᱚ ᱡᱷᱚᱛᱚ ᱦᱚᱲ ᱴᱷᱮᱱ ᱜᱮ ᱫᱤᱱ ᱨᱮ 24 ᱜᱷᱚᱱᱴᱟ ᱥᱚᱢᱚᱭ ᱛᱟᱦᱮᱱᱟ᱾ ᱚᱠᱚᱭ ᱦᱚᱸ ᱵᱮᱥᱤ ᱵᱟᱝ ᱠᱚ ᱧᱟᱢᱟ ᱟᱨ ᱚᱠᱚᱭ ᱦᱚᱸ ᱠᱚᱢ ᱵᱟᱝ ᱠᱚ ᱧᱟᱢᱟ᱾ ᱮᱱᱦᱚᱸ ᱠᱤᱪᱷᱩ ᱦᱚᱲ ᱫᱚ ᱡᱤᱭᱚᱱ ᱨᱮ ᱥᱚᱯᱷᱚᱞ ᱦᱚᱲ ᱠᱚ ᱵᱮᱱᱟᱜᱼᱟ ᱟᱨ ᱠᱤᱪᱷᱩ ᱦᱚᱲ ᱫᱚ ᱥᱟᱨᱟ ᱡᱤᱭᱚᱱ ᱮᱠᱮᱭ ᱨᱚᱠᱚᱢ ᱜᱮᱠᱚ ᱛᱟᱦᱮᱱᱟ᱾ ᱪᱮᱫᱟᱜ ᱯᱮ ᱵᱟᱲᱟᱭᱟ? ᱠᱟᱨᱚᱱ ᱥᱚᱯᱷᱚᱞ ᱦᱚᱲ ᱫᱚ ᱥᱚᱢᱚᱭ ᱠᱚ ᱥᱚᱱᱢᱟᱱᱟᱜᱼᱟ ᱟᱨ ᱵᱮᱨᱛᱷᱚ ᱦᱚᱲ ᱫᱚ ᱥᱚᱢᱚᱭ ᱠᱚ ᱱᱚᱥᱴᱚ ᱜᱤᱰᱤ ᱠᱟᱜᱼᱟ᱾ ᱢᱤᱫ ᱫᱷᱟᱣ ᱵᱷᱟᱹᱵᱤ ᱯᱮ, ᱛᱮᱦᱮᱧ ᱟᱢ ᱡᱟᱦᱟᱸ ᱥᱚᱢᱚᱭ ᱢᱳᱵᱟᱭᱤᱞ ᱨᱮ ᱥᱠᱨᱚᱞ ᱠᱟᱛᱮᱢ ᱠᱟᱴᱟᱣ ᱮᱫᱟ, ᱡᱟᱦᱟᱸ ᱥᱚᱢᱚᱭ ᱚᱡᱚᱛᱷᱟ ᱟᱰᱰᱟ ᱟᱨ ᱫᱟᱬᱟ ᱠᱟᱛᱮᱢ ᱠᱟᱴᱟᱣ ᱮᱫᱟ, ᱚᱱᱟ ᱥᱚᱢᱚᱭ ᱡᱩᱫᱤ ᱟᱢ ᱟᱢᱟᱜ ᱠᱩᱠᱢᱩ ᱞᱟᱹᱜᱤᱫ ᱮᱢ ᱵᱮᱵᱚᱦᱟᱨ ᱠᱮᱭᱟ, ᱛᱟᱦᱚᱞᱮ ᱠᱷᱟᱱ ᱦᱚᱭᱛᱳ ᱟᱢᱟᱜ ᱡᱤᱭᱚᱱ ᱛᱮᱦᱮᱧ ᱮᱴᱟᱜ ᱨᱚᱠᱚᱢ ᱦᱩᱭ ᱠᱚᱜᱼᱟ᱾ ᱩᱭᱦᱟᱹᱨ ᱫᱚᱦᱚᱭ ᱢᱮ, ᱥᱚᱢᱚᱭ ᱚᱠᱚᱭ ᱞᱟᱹᱜᱤᱫ ᱦᱚᱸ ᱛᱮᱸᱜᱳ ᱛᱷᱤᱨ ᱨᱮ ᱵᱟᱭ ᱛᱟᱦᱮᱱᱟ᱾ ᱜᱷᱩᱲᱤ ᱨᱮᱱᱟᱜ ᱠᱟᱸᱴᱟ ᱥᱚᱵ ᱥᱚᱢᱚᱭ ᱞᱟᱦᱟ ᱥᱮᱫ ᱜᱮ ᱞᱟᱦᱟ ᱪᱟᱞᱟᱜᱼᱟ᱾ ᱟᱢ ᱡᱩᱫᱤ ᱛᱮᱦᱮᱧ ᱵᱟᱢ ᱠᱟᱹᱢᱤᱭᱟ, ᱥᱚᱢᱚᱭ ᱠᱤᱱᱛᱩ ᱛᱤᱸᱜᱩ ᱨᱮᱫᱚ ᱵᱟᱭ ᱛᱟᱦᱮᱱᱟ᱾ ᱢᱤᱫ ᱫᱤᱱ ᱦᱚᱴᱟᱛ ᱠᱚᱨᱮ ᱟᱢᱮᱢ ᱵᱩᱡᱷᱟᱹᱣᱟ, ᱟᱹᱰᱤ ᱥᱚᱢᱚᱭ ᱯᱟᱨᱚᱢ ᱟᱠᱟᱱᱟ, ᱟᱹᱰᱤ ᱥᱩᱡᱳᱜᱽ ᱪᱟᱞᱟᱣ ᱟᱠᱟᱱᱟ, ᱟᱨ ᱩᱱ ᱫᱚ ᱟᱯᱥᱳᱥ ᱪᱷᱟᱲᱟ ᱪᱮᱫ ᱦᱚᱸ ᱵᱟᱝ ᱛᱟᱦᱮᱱᱟ᱾ ᱜᱟᱛᱮ ᱠᱚ, ᱡᱤᱭᱚᱱ ᱨᱮ ᱥᱚᱯᱷᱚᱞ ᱞᱟᱹᱜᱤᱫ ᱛᱮᱫᱚ ᱥᱚᱢᱚᱭ ᱜᱮ ᱟᱢᱤᱡ ᱵᱷᱟᱜᱮ ᱜᱟᱛᱮ ᱵᱮᱱᱟᱣ ᱦᱩᱭᱩᱜ ᱛᱟᱢᱟ᱾ ᱯᱨᱚᱛᱤᱫᱤᱱ ᱟᱢ ᱴᱷᱮᱱ ᱢᱤᱫᱴᱟᱝ ᱠᱩᱠᱞᱤ ᱫᱚᱦᱚᱭ ᱢᱮ, ᱛᱮᱦᱮᱧ ᱤᱧ ᱤᱧᱟᱹᱜ ᱠᱩᱠᱢᱩ ᱞᱟᱹᱜᱤᱫ ᱪᱮᱫ ᱤᱧ ᱪᱤᱠᱟᱹ ᱠᱮᱫᱟ? ᱢᱤᱫᱴᱮᱱ ᱦᱩᱰᱤᱧ ᱦᱩᱰᱤᱧ ᱥᱴᱮᱯ ᱦᱚᱸ ᱡᱩᱫᱤᱢ ᱦᱟᱛᱟᱣᱟ, ᱮᱱᱦᱚᱸ ᱚᱱᱟ ᱟᱢᱟᱜ ᱴᱟᱨᱜᱮᱴ ᱥᱮᱫ ᱮ ᱞᱟᱦᱟ ᱤᱫᱤ ᱢᱮᱭᱟ᱾ ᱩᱭᱦᱟᱹᱨ ᱫᱚᱦᱚᱭ ᱢᱮ, ᱢᱟᱨᱟᱝ ᱥᱚᱯᱷᱚᱞᱚᱛᱟ ᱫᱚ ᱢᱤᱫ ᱫᱤᱱ ᱛᱮᱫᱚ ᱵᱟᱝ ᱦᱤᱡᱩᱜᱼᱟ᱾ ᱫᱤᱱ ᱦᱤᱞᱳᱜ ᱠᱟᱹᱴᱤᱡ ᱠᱟᱹᱴᱤᱡ ᱯᱚᱨᱤᱥᱨᱚᱢ, ᱫᱤᱱ ᱦᱤᱞᱳᱜ ᱥᱚᱢᱚᱭ ᱨᱮᱱᱟᱜ ᱥᱚᱴᱷᱤᱠ ᱵᱮᱵᱚᱦᱟᱨ ᱢᱤᱫ ᱫᱤᱱ ᱢᱟᱨᱟᱝ ᱥᱚᱯᱷᱚᱞᱚᱛᱟ ᱨᱮ ᱯᱚᱨᱤᱱᱚᱛᱚᱜᱼᱟ᱾ ᱛᱮᱦᱮᱧ ᱡᱩᱫᱤ ᱟᱢ ᱥᱚᱢᱚᱭᱮᱢ ᱱᱚᱥᱴᱚᱭᱟ, ᱜᱟᱯᱟ ᱥᱚᱢᱚᱭ ᱟᱢᱮ ᱱᱚᱥᱴᱚ ᱢᱮᱭᱟ᱾ ᱢᱮᱱᱠᱷᱟᱱ ᱛᱮᱦᱮᱧ ᱡᱩᱫᱤ ᱟᱢ ᱥᱚᱢᱚᱭ ᱠᱟᱹᱢᱤ ᱨᱮᱢ ᱞᱟᱜᱟᱣᱟ, ᱜᱟᱯᱟ ᱥᱚᱢᱚᱭ ᱟᱢᱮ ᱥᱚᱯᱷᱚᱞᱮ ᱵᱮᱱᱟᱣ ᱢᱮᱭᱟ᱾ ᱚᱱᱟᱛᱮ ᱛᱮᱦᱮᱧ ᱠᱷᱚᱱᱟᱜ ᱜᱮ ᱜᱚᱴᱟᱭ ᱢᱮ, ᱤᱧ ᱤᱧᱟᱹᱜ ᱥᱚᱢᱚᱭ ᱟᱫᱚ ᱵᱟᱹᱧ ᱱᱚᱥᱴᱚᱭᱟ᱾ ᱤᱧ ᱤᱧᱟᱹᱜ ᱠᱩᱠᱢᱩ ᱞᱟᱹᱜᱤᱫ ᱤᱧ ᱠᱟᱹᱢᱤᱭᱟ᱾ ᱤᱧ ᱤᱧᱟᱹᱜ ᱞᱚᱠᱠᱷᱚᱧ ᱯᱩᱨᱚᱱᱟ᱾ ᱠᱟᱨᱚᱱ ᱢᱤᱫ ᱫᱤᱱ ᱡᱚᱠᱷᱚᱱ ᱟᱢᱮᱢ ᱥᱚᱯᱷᱚᱞᱚᱜᱼᱟ, ᱛᱚᱠᱷᱚᱱ ᱥᱟᱱᱟᱢ ᱦᱚᱲ ᱠᱚ ᱢᱮᱱᱟ, "ᱩᱱᱤᱭᱟᱜ ᱵᱷᱟᱜᱽᱜᱚ ᱜᱮ ᱵᱷᱟᱜᱮ ᱛᱟᱦᱮᱸ ᱠᱟᱱᱟ᱾" ᱢᱮᱱᱠᱷᱟᱱ ᱟᱢᱮᱢ ᱵᱟᱲᱟᱭᱟ, ᱚᱱᱟ ᱫᱚ ᱵᱷᱟᱜᱽᱜᱚ ᱫᱚ ᱵᱟᱝ, ᱚᱱᱟ ᱫᱚ ᱟᱢᱟᱜ ᱥᱚᱢᱚᱭ ᱥᱚᱴᱷᱤᱠ ᱵᱮᱵᱚᱦᱟᱨ ᱨᱮᱱᱟᱜ ᱯᱷᱚᱞ᱾ ᱚᱱᱟᱛᱮ ᱜᱟᱛᱮ ᱠᱚ, ᱛᱮᱦᱮᱧ ᱠᱷᱚᱱᱟᱜ ᱜᱮ ᱥᱚᱢᱚᱭ ᱫᱚ ᱥᱚᱱᱢᱟᱱᱟᱜ ᱯᱮ, ᱥᱚᱢᱚᱭ ᱠᱟᱹᱢᱤ ᱨᱮ ᱞᱟᱜᱟᱣ ᱯᱮ ᱟᱨ ᱱᱤᱡᱮᱨᱟᱜ ᱠᱩᱠᱢᱩ ᱥᱮᱫ ᱞᱟᱦᱟ ᱪᱟᱞᱟᱜ ᱯᱮ᱾ ᱠᱟᱨᱚᱱ ᱥᱚᱢᱚᱭ ᱡᱤᱭᱚᱱ ᱨᱮᱱᱟᱜ ᱡᱷᱚᱛᱚ ᱠᱷᱚᱱ ᱢᱟᱨᱟᱝ ᱫᱟᱲᱮ᱾ ᱡᱟᱦᱟᱸᱭ ᱥᱚᱢᱚᱭᱮ ᱡᱤᱛᱟᱹᱣ ᱫᱟᱲᱮᱭᱟᱜᱼᱟ, ᱩᱱᱤ ᱫᱚ ᱡᱤᱭᱚᱱ ᱦᱚᱸᱭ ᱡᱤᱛᱟᱹᱣ ᱫᱟᱲᱮᱭᱟᱜᱼᱟ᱾